ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱜᱟᱛᱮ ᱠᱚ, ᱛᱮᱦᱮᱧ ᱟᱯᱮ ᱞᱟᱹᱜᱤᱫ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳᱧ ᱥᱟᱡᱟᱣ ᱠᱟᱜ, ᱥᱟᱯᱲᱟᱣ ᱠᱟᱜᱼᱟ᱾ ᱟᱨ ᱱᱚᱣᱟ ᱥᱮᱨᱮᱧ ᱟᱸᱡᱚᱢ ᱠᱟᱛᱮ ᱟᱯᱮᱭᱟᱜ ᱢᱚᱱᱮ ᱨᱮ, ᱡᱤᱣᱤ ᱨᱮ, ᱚᱱᱛᱚᱨ ᱨᱮ, ᱜᱟᱹᱦᱤᱨ ᱛᱮ ᱟᱹᱰᱤ ᱱᱟᱯᱟᱭ, ᱟᱹᱰᱤ ᱵᱮᱥᱴ, ᱟᱯᱮ ᱟᱹᱰᱤ ᱡᱤᱭᱟᱹᱲ ᱯᱮ ᱵᱩᱡᱷᱟᱹᱣ ᱛᱟᱵᱚᱱᱟ᱾ ᱛᱚ ᱫᱮᱞᱟᱝ ᱛᱚᱵᱮ ᱱᱚᱣᱟ ᱥᱮᱨᱮᱧ ᱵᱟᱱᱟᱨ ᱞᱩᱛᱩᱨ ᱛᱮᱵᱚᱱ ᱟᱛᱮᱱ ᱠᱟᱜ ᱜᱮ, ᱪᱮᱫ ᱞᱮᱠᱟ ᱫᱚ ᱢᱮᱱᱟᱜᱼᱟ ᱟᱨ ᱪᱮᱫ ᱞᱮᱠᱟ ᱫᱚ ᱵᱟᱝ᱾ ᱛᱚ ᱴᱷᱤᱠ ᱜᱮᱭᱟ, ᱮᱛᱚᱦᱚᱵᱮᱫ ᱠᱟᱱ ᱛᱟᱵᱚᱱ᱾ ᱱᱚᱣᱟ ᱦᱮᱸᱫᱮ ᱨᱤᱢᱤᱞ ᱛᱤᱱᱟᱹᱜ ᱱᱟᱯᱟᱭ ᱩᱰᱟᱹᱜ ᱠᱟᱱ, ᱱᱚᱣᱟ ᱡᱤᱭᱟᱹᱲ ᱡᱷᱟᱨᱱᱟ ᱛᱤᱱᱟᱹᱜ ᱱᱟᱯᱟᱭ ᱞᱤᱸᱜᱤᱱ ᱠᱟᱱ, ᱱᱚᱣᱟ ᱦᱮᱸᱫᱮ ᱨᱤᱢᱤᱞ ᱛᱤᱱᱟᱹᱜ ᱱᱟᱯᱟᱭ ᱩᱰᱟᱹᱜ ᱠᱟᱱ, ᱱᱚᱣᱟ ᱡᱤᱭᱟᱹᱲ ᱡᱷᱟᱨᱱᱟ ᱛᱤᱱᱟᱹᱜ ᱱᱟᱯᱟᱭ ᱞᱤᱸᱜᱤᱱ ᱠᱟᱱ᱾ ᱚᱱᱠᱟ ᱜᱮ ᱪᱚ ᱤᱧᱟᱹᱜ ᱢᱚᱱᱮ ᱦᱚᱸ ᱦᱟᱱᱛᱮ ᱱᱟᱛᱮ ᱩᱰᱟᱹᱜ ᱥᱟᱱᱟᱭ ᱠᱟᱱ᱾ ᱱᱚᱣᱟ ᱢᱚᱱ ᱫᱚ ᱜᱟᱛᱮ ᱥᱟᱶ ᱥᱟᱹᱜᱟᱹᱭ ᱡᱚᱲᱟᱣ ᱥᱟᱱᱟᱭ ᱠᱟᱱ᱾ ᱱᱚᱣᱟ ᱢᱚᱱ ᱫᱚ ᱜᱟᱛᱮ ᱥᱟᱶ ᱥᱟᱹᱜᱟᱹᱭ ᱡᱚᱲᱟᱣ ᱥᱟᱱᱟᱭ ᱠᱟᱱ᱾ ᱱᱚᱣᱟ ᱢᱚᱱ ᱫᱚ ᱜᱟᱛᱮ ᱥᱟᱶ ᱥᱟᱹᱜᱟᱹᱭ ᱡᱚᱲᱟᱣ ᱥᱟᱱᱟᱭ ᱠᱟᱱ᱾ ᱛᱚ ᱜᱟᱛᱮ ᱠᱚ, ᱱᱚᱣᱟ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱥᱚᱜ ᱠᱟᱹᱱᱟᱹᱧ ᱟᱹᱰᱤ ᱱᱟᱯᱟᱭ, ᱟᱹᱰᱤ ᱵᱮᱥᱴ ᱯᱮ ᱵᱩᱡᱷᱟᱹᱣ ᱠᱮᱫᱟ᱾ ᱟᱨ ᱛᱟᱺᱜᱤ ᱛᱟᱲᱟᱜ ᱛᱟᱦᱮᱱ ᱛᱟᱵᱚᱱ ᱯᱮ ᱱᱮᱠᱥᱴ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱞᱟᱹᱜᱤᱫ᱾ ᱢᱟ ᱟᱪᱪᱷᱟ, ᱛᱮᱦᱮᱧ ᱫᱚ ᱤᱱᱠᱟ ᱜᱮ, ᱡᱚᱦᱟᱨ᱾